ᱮ ᱵᱟᱹᱵᱩ, ᱚ ᱚᱛ ᱢᱟ ᱚᱱᱟ ᱢᱟᱢ ᱚᱞ ᱪᱮᱫ ᱪᱟᱵᱟ ᱟᱠᱟᱫ, ᱢᱟᱥᱮ? ᱢᱟᱥᱮ ᱛᱚᱵᱮ ᱤᱝᱞᱤᱥ ᱛᱮ ABCD ᱚᱞ ᱢᱮ᱾ ABCD᱾ ᱦᱳᱭ᱾ A᱾ ᱦᱮᱸ᱾ B᱾ ᱦᱮᱸ᱾ ᱦᱮᱸ᱾ ᱪᱟᱞᱟᱣ ᱵᱷᱟᱭ᱾ ᱦᱳᱭ, ᱪᱷᱩᱴᱟᱹᱣ ᱠᱟᱱᱟ ᱵᱤᱱ ᱵᱟ? ᱪᱷᱩᱴᱟᱹᱣ ᱠᱟᱱᱟᱞᱤᱧ᱾ ᱟᱪᱪᱷᱟ, ᱟᱫᱚ ᱟᱪᱪᱷᱟ᱾ ᱱᱩᱭ ᱜᱮᱛᱤᱧ ᱢᱤᱫᱴᱟᱝ ᱠᱚᱲᱟ ᱜᱤᱫᱽᱨᱟᱹ, ᱱᱩᱭ ᱜᱮ ᱟᱜᱟᱢ, ᱱᱩᱭ ᱜᱮ ᱱᱟᱜᱟᱢ, ᱱᱩᱭ ᱜᱮ ᱵᱷᱚᱵᱤᱥᱥᱚᱛ ᱠᱟᱱ ᱛᱤᱧᱟ᱾ ᱟᱫᱚ ᱱᱩᱭ ᱯᱟᱹᱪᱷᱞᱟᱹ ᱨᱮ ᱵᱟᱢ ᱞᱟᱜᱟᱣ ᱞᱮᱱᱠᱷᱟᱱ ᱵᱟᱝ ᱜᱟᱱᱚᱜᱼᱟ, ᱚᱱᱟᱛᱮ ᱫᱩᱲᱩᱵ ᱠᱟᱛᱮᱧ ᱚᱞ ᱧᱚᱜ ᱦᱚᱪᱚᱭᱮ ᱠᱟᱱᱟ᱾ ᱵᱟ, ᱵᱷᱟᱹᱜᱤ ᱜᱮ ᱩᱰᱤ ᱜᱟᱱᱮ ᱚᱞ ᱟᱠᱟᱫ ᱛᱟᱵᱮᱱᱟ, ᱵᱟ? ᱮ ᱵᱟᱹᱵᱩ, ᱭᱟ ᱫᱩ ᱦᱟᱱᱛᱮ ᱨᱮ ᱟᱢ ᱟᱭᱳ ᱥᱮᱫ ᱨᱮ ᱫᱩ, ᱚᱞᱚᱜ ᱢᱮ ᱫᱩ, ᱱᱚᱣᱟ ᱠᱚ ᱤᱫᱤ ᱛᱟᱢ ᱫᱩ᱾ ᱪᱟᱞᱟᱜ ᱢᱮ ᱫᱩ᱾ ᱢᱟ ᱵᱷᱟᱹᱭ, ᱱᱚᱛᱮ ᱨᱮ ᱫᱩᱲᱩᱵ ᱢᱮ ᱛᱟᱞᱟᱝ᱾ ᱟᱪᱪᱷᱟ, ᱴᱷᱤᱠ ᱜᱮᱭᱟ ᱛᱚᱵᱮ ᱫᱚ᱾ ᱦᱳᱭ᱾ ᱟᱫᱚ ᱪᱮᱫ ᱠᱚ ᱪᱤᱠᱟᱹ ᱵᱟᱲᱟ ᱦᱩᱭᱩᱜ ᱠᱟᱱᱟ? ᱟᱫᱚ ᱱᱚᱜᱼᱚᱭ ᱧᱮᱞᱤᱧ ᱠᱟᱱ ᱫᱚ, ᱱᱚᱜᱼᱚᱭ ᱜᱤᱫᱽᱨᱟᱹᱧ ᱚᱞ ᱵᱟᱲᱟ ᱧᱚᱜ ᱦᱚᱪᱚᱭᱮ ᱠᱟᱱ ᱛᱟᱦᱮᱸᱫ᱾ ᱟᱫᱚ ᱢᱤᱢᱤᱫ ᱵᱮᱲᱟ ᱱᱩᱠᱩ ᱴᱟᱭᱤᱢ ᱵᱟᱢ ᱮᱢᱟ ᱠᱚ ᱠᱷᱟᱱ ᱵᱟᱝ ᱜᱟᱱᱚᱜ ᱵᱟᱝ ᱜᱟᱱᱚᱜ ᱠᱟᱱᱟ, ᱦᱳᱭ᱾ ᱟᱢ ᱢᱟ ᱠᱩᱲᱤ ᱜᱤᱫᱽᱨᱟᱹ ᱛᱟᱢ, ᱟᱫᱚᱧ ᱞᱟᱹᱭᱟ, ᱡᱷᱟᱹᱱᱴᱤ ᱠᱚ ᱮᱴᱮᱫ ᱴᱷᱤᱠ ᱢᱮ, ᱟᱨ ᱵᱟᱝᱠᱷᱟᱱ ᱫᱚ ᱱᱟᱜ ᱩᱴᱤ ᱡᱩᱨ ᱱᱟᱜ ᱡᱷᱟᱹᱱᱴᱤ ᱠᱚᱢ ᱚᱲᱮᱡ ᱦᱚᱪᱚ ᱠᱚ ᱞᱟᱹᱜᱤᱫ ᱱᱟᱜ᱾ ᱮ ᱵᱷᱟᱹᱭ, ᱦᱳᱭ, ᱚᱱᱟ ᱢᱟ ᱴᱷᱤᱠ ᱠᱟᱛᱷᱟ ᱜᱮ, ᱡᱷᱟᱹᱱᱴᱤ ᱠᱚᱢᱟᱧ ᱠᱮᱴᱮᱡ ᱜᱮᱭᱟ᱾ ᱩᱲᱤ ᱠᱩᱲᱤ ᱜᱤᱫᱽᱨᱟᱹ ᱢᱮᱱᱛᱮ ᱩᱲᱤ ᱯᱮ ᱯᱚᱥᱲᱟ ᱞᱟᱜᱟᱞᱤᱧ ᱠᱟᱱ ᱫᱚ ᱵᱷᱟᱹᱭ᱾ ᱠᱚᱯᱟᱞ ᱞᱤᱠᱷᱚᱱ ᱠᱟᱱᱟ, ᱠᱩᱲᱤ ᱜᱤᱫᱽᱨᱟᱹ ᱜᱮᱠᱚ ᱛᱟᱦᱮᱸ ᱠᱟᱱᱟ ᱯᱟᱞᱮ ᱤᱧᱟᱹᱜ ᱵᱷᱟᱜᱽ ᱨᱮᱫᱚ᱾ ᱡᱟᱹᱦᱩ, ᱤᱧᱟᱹᱜ ᱫᱚ ᱠᱚᱯᱟᱞ ᱠᱮᱴᱮᱡᱼᱟ ᱢᱮᱱᱛᱮ ᱠᱚᱲᱟ ᱜᱤᱫᱽᱨᱟᱹ ᱛᱤᱧ᱾ ᱦᱳᱭ, ᱟᱢ ᱢᱟ ᱠᱚᱲᱟ ᱜᱤᱫᱽᱨᱟᱹ, ᱠᱟᱹᱲᱯᱩ ᱰᱷᱮᱠᱟ ᱥᱚᱡᱽᱡᱚᱜ ᱢᱮ ᱛᱚᱵᱮ ᱫᱚ᱾ ᱟᱪᱪᱷᱟ, ᱤᱧ ᱦᱚᱸ ᱟᱨᱦᱚᱸ ᱵᱟᱹᱧ ᱠᱩᱞᱤ ᱞᱮᱫ ᱢᱮᱭᱟ, ᱚᱠᱟ ᱥᱮᱱᱮᱢ ᱦᱮᱡ ᱞᱮᱱ ᱛᱟᱞᱟᱝᱟ? ᱱᱚᱝᱠᱟ ᱜᱮ, ᱚᱲᱟᱜ ᱨᱮ ᱚᱱᱠᱟᱧ ᱫᱟᱬᱟ ᱵᱟᱲᱟ ᱠᱮᱫ ᱛᱮ ᱟᱫᱚᱧ ᱢᱮᱱᱟ, ᱦᱟᱯᱮ ᱧᱮᱞ ᱟᱹᱜᱩ ᱞᱮᱜᱮ ᱪᱮᱫ ᱠᱚ ᱪᱤᱠᱟᱹ ᱵᱟᱲᱟᱭᱮᱫᱼᱟ᱾ ᱟᱪᱪᱷᱟ᱾ ᱧᱮᱯᱮᱞ ᱵᱟᱝ ᱦᱩᱭ ᱵᱟᱲᱟᱜ ᱠᱟᱱᱟ ᱥᱮ᱾ ᱚ ᱦᱚ᱾ ᱦᱳᱭ᱾ ᱟᱪᱪᱷᱟ, ᱴᱷᱤᱠ ᱜᱮᱭᱟ᱾ ᱦᱟᱯᱮ, ᱭᱟ, ᱱᱚᱛᱮ ᱨᱮ ᱟᱢ ᱞᱤᱧ ᱞᱟᱹᱭᱟᱭ ᱜᱮ ᱪᱮᱫ ᱠᱚᱭ ᱵᱮᱵᱚᱥᱛᱷᱟ ᱧᱚᱜ ᱟᱞᱟᱝᱟ᱾ ᱪᱮᱫ ᱮ ᱵᱮᱵᱚᱥᱛᱷᱟ ᱟᱞᱟᱝ? ᱫᱚᱠᱛᱟ ᱠᱚᱨᱮ ᱦᱚᱸ ᱥᱟᱵ ᱟᱹᱜᱩᱭ ᱛᱟᱞᱟᱝ ᱢᱮ ᱠᱟᱹᱴᱤᱡ ᱛᱮ᱾ ᱮᱸᱜᱟᱛᱮ ᱱᱩᱭ ᱢᱟᱹᱴᱠᱩ ᱦᱩᱰᱤᱧ ᱦᱩᱰᱤᱧ ᱨᱮᱫᱚ ᱱᱮ ᱢᱚᱴᱟᱭ ᱛᱟᱦᱮᱸ ᱠᱟᱱᱟ᱾ ᱦᱟᱨᱟ ᱤᱫᱤᱭᱮᱱ ᱠᱷᱟᱱᱮ ᱯᱩᱨᱟᱹ ᱱᱚᱝᱠᱟᱭ ᱨᱚᱲᱭᱟᱭᱮᱱᱟ ᱫᱟᱬᱟ ᱫᱟᱬᱟ ᱛᱮ᱾ ᱦᱟᱨᱟ ᱨᱟᱠᱟᱵ ᱮᱱ ᱠᱷᱚᱱᱮ ᱫᱟᱬᱟ ᱜᱮ ᱫᱟᱬᱟ ᱜᱮ᱾ ᱦᱟᱹᱱᱤ ᱞᱟᱝ ᱵᱟᱯᱞᱟᱭᱮᱱᱟᱭ᱾ ᱱᱤᱛᱚᱜ ᱵᱟᱯᱞᱟ ᱢᱟᱠᱤᱱ ᱵᱟᱯᱞᱟᱭᱮᱱᱟ, ᱱᱤᱛ ᱦᱟᱹᱵᱤᱡ ᱦᱚᱸ ᱚᱲᱟᱜ ᱠᱷᱚᱱ ᱜᱮ ᱵᱟᱹᱠᱤᱱ ᱚᱰᱚᱠᱚᱜ ᱠᱟᱱ ᱫᱚ᱾ ᱮ ᱵᱟᱹᱵᱩ ᱢᱟᱹᱴᱠᱩ, ᱢᱟᱹᱴᱠᱩᱭᱟ, ᱵᱟᱹᱦᱩ, ᱮ ᱵᱟᱹᱦᱩ, ᱟᱸᱡᱚᱢᱮᱜᱼᱟ ᱵᱤᱱ ᱥᱮ ᱵᱟᱝᱟ? ᱪᱮᱫ ᱵᱟᱢ ᱦᱚᱦᱚᱭᱮᱜᱼᱟ? ᱪᱮᱫ ᱮᱢ ᱦᱚᱦᱚᱭᱮᱜᱼᱟ? ᱪᱮᱫ ᱤᱧ ᱦᱚᱦᱚᱭᱟ? ᱵᱟᱹᱦᱩ ᱫᱚ? ᱮ ᱵᱟᱹᱵᱩ, ᱜᱤᱛᱤᱡ ᱧᱚᱜ ᱞᱮᱱᱟᱞᱤᱧ ᱵᱟᱹᱦᱩ ᱛᱟᱹᱞᱤᱧ᱾ ᱜᱤᱛᱤᱡ ᱜᱮ? ᱦᱮᱸᱫᱟᱭᱟ, ᱵᱮᱲᱟᱭ ᱵᱟᱹᱥᱭᱟᱹᱢᱮᱱ ᱨᱮᱦᱚᱸ ᱪᱮᱫ ᱜᱤᱛᱤᱡᱼᱟ? ᱫᱟᱠᱟ ᱢᱟᱹᱰᱤ ᱠᱚᱫᱚ ᱵᱤᱱ ᱪᱚᱸᱫᱟ ᱠᱮᱜᱼᱟ ᱥᱮ ᱵᱟᱝ? ᱤᱧ ᱫᱚ ᱨᱮᱸᱜᱮᱡ ᱤᱧ ᱠᱟᱱᱟ᱾ ᱫᱟᱠᱟ ᱢᱟᱹᱰᱤ ᱠᱚᱫᱚ, ᱮ ᱵᱟ, ᱵᱟᱹᱦᱩ ᱟᱹᱣᱨᱤ ᱵᱮᱨᱮᱫ ᱫᱚ, ᱟᱫᱚ ᱪᱤᱠᱟᱹᱭ ᱪᱚᱸᱫᱟ ᱢᱟᱥᱮ? ᱟᱹᱣᱨᱤ ᱪᱚᱸᱫᱟᱭ ᱫᱟᱠᱟ ᱢᱟᱹᱰᱤ ᱠᱚᱫᱚ᱾ ᱵᱮᱨᱮᱫ ᱞᱮᱱ ᱜᱮ, ᱟᱫᱚ ᱱᱟᱜ ᱮ ᱪᱚᱸᱫᱟᱭᱟ᱾ ᱛᱤᱱ ᱨᱮᱵᱤᱱ ᱪᱚᱸᱫᱟᱭ ᱛᱮ ᱛᱤᱱ ᱨᱮᱵᱤᱱ ᱡᱚᱢ ᱦᱚᱪᱚᱧᱟ ᱤᱧ ᱦᱟᱲᱟᱢ ᱢᱚᱬᱮᱭᱟ? ᱛᱤᱱ ᱨᱮᱢ ᱡᱚᱢᱟ? ᱮ ᱵᱟ, ᱪᱮᱫᱟᱜ ᱢᱟᱥᱮ ᱚᱱᱠᱟᱢ ᱟᱠᱟ ᱯᱟᱠᱟᱜ ᱠᱟᱱᱟ? ᱟᱢ ᱢᱟ ᱜᱤᱫᱽᱨᱟᱹ ᱢᱟ ᱵᱟᱝ ᱠᱟᱱ ᱫᱚ ᱡᱮ ᱜᱤᱫᱽᱨᱟᱹ ᱞᱮᱠᱟ ᱨᱮᱸᱜᱮᱡ ᱢᱮᱭᱟ᱾ ᱟᱢ ᱢᱟ ᱦᱟᱲᱟᱢ ᱪᱟᱵᱟᱭᱮᱱᱟᱢ, ᱮᱱᱨᱮᱦᱚᱸ ᱨᱮᱸᱜᱮᱡ ᱢᱤᱫᱴᱟᱝ ᱵᱟᱢ ᱥᱟᱢᱵᱲᱟᱣ ᱫᱟᱲᱮᱭᱟᱜᱼᱟ ᱥᱮ? ᱚᱱᱟ ᱫᱚ 10ᱴᱟ ᱠᱚ ᱥᱮ ᱱᱟᱜ ᱵᱚᱱ ᱡᱚᱢᱟ, ᱱᱤᱛ ᱨᱮ ᱥᱮᱛᱟᱜ ᱯᱟᱭᱟᱨ ᱨᱮᱜᱮ ᱡᱚᱢ ᱥᱟᱱᱟᱭᱮ ᱠᱟᱱᱟ᱾ ᱮ ᱵᱟᱹᱵᱩ, ᱤᱧ ᱫᱚ ᱨᱮᱸᱜᱮᱡ ᱛᱮᱫᱚ ᱵᱟᱹᱧ ᱛᱟᱦᱮᱸ ᱫᱟᱲᱮᱭᱟᱜᱼᱟ, ᱚᱱᱟ ᱠᱷᱟᱹᱛᱤᱨ ᱤᱧ ᱞᱟᱹᱭᱟᱢ ᱠᱟᱱ ᱠᱷᱟᱱ ᱟᱢᱟᱜ ᱵᱩᱡᱷᱟᱹᱣ ᱜᱮ ᱵᱟᱢ ᱵᱩᱡᱷᱟᱹᱣᱮᱫ ᱫᱚ, ᱟᱨᱦᱚᱸ ᱤᱧ ᱥᱟᱞᱟᱜ ᱮᱢ ᱡᱩᱠᱛᱤᱭᱮᱫᱼᱟ᱾ ᱮ ᱵᱟ, ᱟᱫᱚ ᱡᱩᱫᱤ ᱩᱱᱤ ᱵᱟᱹᱦᱩ ᱱᱤᱛᱮ ᱡᱟᱹᱯᱤᱫ ᱟᱠᱟᱫ, ᱩᱱᱤ ᱡᱩᱫᱤ ᱱᱟᱜ ᱦᱚᱦᱚ ᱵᱮᱨᱮᱫ ᱮᱢ ᱠᱟᱱᱟ, ᱩᱱᱤ ᱱᱟᱜ ᱨᱟᱹᱜᱤᱜᱼᱟ ᱱᱟᱜ, ᱞᱟᱹᱭ ᱱᱟᱜ ᱟᱹᱣᱨᱤ ᱡᱟᱹᱯᱤᱫ ᱯᱚᱴᱟᱣ ᱠᱷᱚᱱ ᱜᱮᱢ ᱦᱚᱦᱚ ᱵᱮᱨᱮᱫ ᱠᱤᱫᱤᱧᱟ᱾ ᱦᱟᱯᱮ, ᱛᱚᱵᱮ ᱡᱟᱹᱯᱤᱫ ᱯᱚᱴᱟᱣ ᱞᱮᱱᱜᱮ, ᱤᱱᱟᱹ ᱯᱚᱨᱮ ᱪᱚᱸᱫᱟ ᱠᱷᱟᱱ ᱱᱟᱜ ᱮ ᱪᱚᱸᱫᱟᱭᱟ᱾ ᱟᱫᱚ ᱧᱤᱫᱟᱹ ᱫᱚᱭᱟ ᱪᱮᱫ ᱛᱮᱵᱤᱱ ᱪᱤᱠᱟᱹᱭᱮᱫ ᱛᱟᱦᱮᱸᱫ? ᱱᱤᱛ ᱦᱚᱸᱭ ᱜᱤᱛᱤᱡ ᱟᱠᱟᱱ ᱜᱮᱭᱟ ᱮᱸᱜᱟᱛᱮ᱾ ᱭᱟ ᱢᱟ ᱭᱟ, ᱟᱹᱰᱤ ᱢᱚᱱᱮ ᱠᱮᱴᱮᱡ ᱟᱛᱮᱭᱟ ᱠᱚᱭᱚᱜ ᱛᱷᱤᱨ ᱟᱠᱟᱫ ᱫᱚ᱾ ᱥᱟᱲᱟ ᱡᱩᱫᱤ ᱱᱤᱛᱚᱜ ᱚᱱᱟ ᱤᱧ ᱢᱮᱛᱟᱭᱟ ᱮ ᱜᱚ ᱪᱟᱞᱟᱜ ᱛᱮ ᱫᱟᱠᱟ ᱪᱚᱸᱫᱟᱭ ᱢᱮ, ᱴᱷᱤᱠ ᱱᱟᱜ ᱨᱟᱹᱜᱤ ᱛᱮ ᱮᱜᱮᱨ ᱜᱚᱫ ᱠᱤᱧᱟ᱾ ᱵᱟᱝᱟ, ᱴᱟᱴᱠᱟ ᱫᱚ ᱵᱟᱹᱧ ᱦᱚᱦᱚᱣᱟᱭᱟ, ᱵᱟᱹᱭ ᱵᱟᱹᱭ ᱛᱤᱧ ᱦᱚᱦᱚᱣᱟᱭᱟ, ᱫᱩᱞᱟᱹᱲ ᱧᱚᱜ ᱛᱮ, ᱤᱱᱟᱹ ᱠᱷᱟᱱ ᱫᱚ ᱯᱟᱞᱮ ᱟᱸᱡᱚᱢ ᱛᱤᱧᱟ, ᱵᱟᱭ ᱮᱜᱮᱨᱤᱧᱟ᱾ ᱮ ᱜᱚ, ᱮ ᱜᱚ, ᱤᱱᱟᱹᱜ ᱜᱮ ᱧᱮᱞ ᱢᱮᱥᱮ, ᱫᱤᱱ ᱪᱮᱦᱨᱟ ᱯᱷᱳᱱ ᱜᱮᱢ ᱩᱭᱩᱝ ᱠᱟᱜ ᱠᱟᱱ ᱫᱚ᱾ ᱡᱩᱫᱤ ᱫᱤᱱ ᱪᱮᱦᱨᱟᱢ ᱧᱮᱞᱟ ᱢᱮᱱᱠᱷᱟᱱ ᱫᱚ ᱚᱱᱠᱟ ᱫᱚ ᱪᱤᱠᱟᱹ ᱜᱟᱱᱚᱜᱼᱟ ᱢᱟᱥᱮ? ᱟᱢ ᱡᱮ ᱫᱤᱱ ᱪᱮᱦᱨᱟᱢ ᱩᱭᱩᱝ ᱛᱷᱤᱨ ᱠᱟᱜ ᱠᱟᱱᱟ, ᱟᱨ ᱠᱤᱪᱷᱩ ᱫᱤᱱ ᱠᱷᱟᱱ ᱜᱮ ᱦᱚᱴᱚᱜ ᱚᱱᱟ ᱩᱰᱩᱠ ᱪᱟᱵᱟᱜ ᱛᱟᱢᱟ ᱥᱟᱢᱟᱝ ᱥᱮᱫ᱾ ᱤᱧᱟᱹᱜ ᱨᱟᱹᱜᱤ ᱜᱤᱧ ᱵᱩᱡᱷᱟᱹᱣᱮᱫᱼᱟ, ᱵᱟᱢ ᱞᱟᱹᱭ ᱫᱟᱲᱮᱭᱟᱜ ᱠᱟᱱᱟ ᱪᱮᱫ ᱦᱚᱸ᱾ ᱪᱮᱫ ᱤᱧ ᱦᱚᱦᱚᱣᱟᱫ ᱢᱮᱭᱟ ᱵᱟ? ᱦᱳᱭ᱾ ᱮ ᱜᱚ, ᱪᱮᱫ ᱢᱟᱥᱮ ᱦᱳᱭ? ᱭᱟ, ᱦᱮᱱᱟᱝ ᱠᱷᱚᱱ ᱯᱷᱤᱞᱢ ᱠᱚᱢᱟᱢ ᱧᱮᱞᱮᱫ ᱜᱮᱭᱟ, ᱟᱨ ᱦᱮᱱᱟᱝ ᱠᱷᱚᱱ ᱵᱮᱨᱮᱫ ᱛᱚᱨᱟ ᱠᱷᱚᱱ ᱱᱚᱰᱮ ᱜᱮᱞᱟᱝ ᱫᱩᱲᱩᱵ ᱟᱠᱟᱱᱟ᱾ ᱟᱨ ᱴᱟᱭᱤᱢ, ᱦᱟᱱᱮ ᱴᱟᱭᱤᱢ ᱧᱮᱞ ᱢᱮ, 11ᱴᱟ ᱵᱟᱡᱟᱣᱮᱱ ᱜᱮᱭᱟ᱾ ᱮ ᱜᱚ, ᱭᱟ, ᱫᱟᱠᱟ ᱠᱚᱢᱟ ᱵᱟᱝ ᱪᱚᱸᱫᱟ ᱟᱠᱟᱱ ᱫᱚ, ᱫᱩ ᱪᱚᱸᱫᱟ ᱜᱚᱫ ᱠᱟᱜ ᱢᱮ᱾ ᱫᱟᱠᱟ ᱪᱚᱸᱫᱟ ᱟᱨᱦᱚᱸᱭ ᱵᱷᱮᱡᱟ ᱠᱤᱫᱤᱧᱟ᱾ ᱤᱧ ᱠᱚᱫᱚ ᱫᱟᱠᱟ ᱠᱚᱫᱚ ᱵᱟᱹᱧ ᱪᱚᱸᱫᱟ ᱫᱟᱲᱮᱭᱟᱜᱼᱟ᱾ ᱰᱮᱠᱪᱤ ᱟᱹᱡᱟᱹᱲᱤ ᱦᱚᱸ ᱵᱟᱹᱧ ᱟᱹᱡᱟᱹᱲᱤ ᱫᱟᱲᱮᱭᱟᱜᱼᱟ᱾ ᱮ ᱜᱚ, ᱫᱩ ᱟᱢ ᱰᱮᱠᱪᱤ ᱟᱹᱡᱟᱹᱲᱤᱭᱟᱹᱧ ᱛᱟᱞᱟᱝ ᱢᱮ ᱫᱚ᱾ ᱰᱮᱠᱪᱤᱧ ᱟᱹᱡᱟᱹᱲᱤᱭᱟᱢᱟ, ᱛᱟᱨᱯᱚᱨᱮᱢ ᱪᱚᱸᱫᱟᱭᱟ᱾ ᱦᱮᱸ᱾ ᱮ ᱜᱚ, ᱰᱮᱠᱪᱤ ᱨᱮᱫᱚ ᱛᱤᱱᱟᱹᱜ ᱫᱟᱠᱟ ᱢᱮᱱᱟᱜᱼᱟ ᱢᱟᱥᱮ? ᱤᱱᱟᱹ ᱵᱟᱥᱠᱮ ᱫᱟᱠᱟ ᱢᱤᱫ ᱠᱟᱹᱲᱪᱩ ᱜᱟᱱ ᱢᱮᱱᱟᱜᱼᱟ᱾ ᱭᱟ, ᱚᱱᱟ ᱫᱚ ᱚᱱᱟ ᱵᱟᱹᱴᱤ ᱨᱮ ᱞᱩᱭ ᱛᱮ ᱫᱟᱠᱟ ᱪᱚᱸᱫᱟᱭ ᱢᱮᱥᱮ᱾ ᱟᱢ ᱫᱚ ᱵᱟᱢ ᱵᱩᱡᱷᱟᱹᱣ ᱫᱟᱲᱮᱭᱟᱜᱼᱟ, ᱚᱱᱟ ᱨᱮ ᱵᱟᱥᱠᱮ ᱫᱟᱜ ᱢᱮᱱᱟᱜᱼᱟ ᱥᱮ, ᱤᱧ ᱫᱚ ᱵᱟᱹᱧ ᱛᱩᱞ ᱫᱟᱲᱮᱭᱟᱜᱼᱟ ᱱᱟᱦᱟᱜ᱾ ᱵᱟᱥᱠᱮ ᱫᱟᱜ ᱵᱟᱭ ᱛᱩᱞ ᱫᱟᱲᱮᱭᱟᱜᱼᱟ᱾ ᱮ ᱜᱚ, ᱭᱟ ᱢᱟ, ᱟᱨ ᱤᱧᱮᱢ ᱪᱩᱴᱟᱹᱣ ᱦᱚᱪᱚᱧᱟ, ᱤᱱᱟᱹ ᱯᱚᱨᱮ ᱟᱢᱮᱢ ᱪᱚᱸᱫᱟᱭᱟ ᱵᱟ᱾ ᱤᱧ ᱫᱚ ᱵᱟᱢ ᱟᱹᱡᱟᱹᱲᱤᱭᱟᱹᱧᱟ ᱢᱮᱱᱠᱷᱟᱱ ᱵᱟᱹᱧ ᱪᱚᱸᱫᱟᱭᱟ ᱫᱟᱠᱟ, ᱢᱟᱴᱷᱟ ᱢᱮ ᱤᱧ ᱫᱚ᱾ ᱭᱟ ᱢᱟ ᱭᱟ, ᱵᱟᱹᱧ ᱟᱹᱡᱟᱹᱲᱤᱭᱟᱢ ᱢᱮᱱᱠᱷᱟᱱ ᱵᱟᱢ ᱪᱚᱸᱫᱟᱭᱟ ᱵᱟ᱾ ᱴᱷᱤᱠ ᱜᱮᱭᱟ ᱛᱚᱵᱮ, ᱦᱟᱯᱮ ᱤᱧ ᱰᱮᱠᱪᱤᱧ ᱟᱹᱡᱟᱹᱲᱤᱭᱮᱜᱼᱟ, ᱦᱳᱭ᱾ ᱰᱮᱠᱪᱤᱧ ᱟᱹᱡᱟᱹᱲᱤ ᱞᱮᱜᱮ, ᱟᱫᱚ ᱫᱟᱠᱟ ᱪᱚᱸᱫᱟ ᱠᱟᱛᱮ ᱡᱚᱢ ᱦᱩᱭᱩᱜᱼᱟ᱾ ᱮᱜᱳ, ᱮᱜᱳ, ᱮᱜᱳ᱾ ᱦᱮᱸ? ᱱᱩᱭ ᱛᱟᱨᱟ ᱧᱮᱞ ᱢᱮᱥᱮ ᱱᱚᱰᱮ᱾ ᱱᱩᱭ ᱛᱤᱱᱟᱹᱜ ᱪᱮᱦᱨᱟ᱾ ᱛᱤᱱᱟᱹᱜ ᱪᱮᱦᱨᱟ? ᱱᱩᱭ ᱞᱟᱝ ᱧᱮᱞ ᱞᱮᱜᱮ, ᱱᱩᱭ ᱞᱟᱝ ᱧᱮᱞ ᱞᱮᱜᱮ᱾ ᱵᱟᱝᱟ, ᱧᱮᱞᱮᱭᱟ ᱞᱟᱝ ᱱᱟᱦᱟᱜ᱾ ᱧᱮᱞᱮᱭᱟ ᱞᱟᱝ ᱱᱟᱦᱟᱜ, ᱟᱢ ᱧᱮᱞ ᱦᱟᱛᱟᱲ ᱢᱮ, ᱤᱧ ᱟᱹᱡᱟᱹᱲᱤ ᱞᱮᱜᱮ᱾ ᱧᱮᱞ, ᱫᱟᱠᱟ ᱡᱚᱢ ᱡᱚᱢ ᱛᱮᱞᱟᱝ ᱧᱮᱞᱮᱭᱟ ᱱᱟᱦᱟᱜ᱾ ᱮ ᱵᱟᱹᱵᱩ᱾ ᱦᱚᱸ ᱵᱟ᱾ ᱮ ᱟᱢᱟᱴᱠᱩ, ᱱᱚᱣᱟ ᱠᱚ ᱢᱟ ᱟᱢᱮᱢ ᱜᱟᱥᱟᱣᱮᱫ ᱫᱚ᱾ ᱮ ᱵᱟ, ᱦᱳᱭ ᱜᱟᱥᱟᱣᱮᱜᱼᱟ᱾ ᱫᱟᱠᱟ ᱫᱚ ᱟᱹᱣᱨᱤ ᱵᱤᱱ ᱪᱚᱸᱫᱟᱭᱟ ᱛᱚᱵᱮ? ᱮ ᱵᱟ, ᱫᱟᱠᱟ᱾ ᱮ ᱵᱟ, ᱟᱹᱣᱨᱤ ᱜᱮᱞᱤᱧ ᱪᱚᱸᱫᱟᱭᱟ, ᱱᱚᱜᱼᱚᱭ ᱱᱤᱛᱚᱜ ᱤᱧ ᱜᱟᱥᱟᱣ ᱦᱩᱭᱟ, ᱟᱫᱚ ᱱᱟᱜ ᱵᱟᱹᱦᱩᱭ ᱫᱟᱠᱟ ᱫᱚᱭ ᱪᱚᱸᱫᱟ ᱜᱚᱫ ᱠᱟᱜᱼᱟ᱾ ᱟᱫᱚ ᱵᱟᱹᱦᱩ ᱫᱚ ᱵᱟᱹᱱᱩᱜ ᱛᱮ ᱩᱱᱤᱭᱟ, ᱠᱩᱲᱤ ᱜᱤᱫᱽᱨᱟᱹ ᱠᱟᱹᱢᱤ ᱟᱢᱮᱢ ᱠᱟᱹᱢᱤᱭᱮᱫ ᱫᱚ, ᱟᱫᱚ ᱵᱟᱹᱦᱩ ᱫᱚ ᱪᱮᱫᱟᱜ ᱮᱢ ᱟᱹᱜᱩ ᱞᱮᱫᱮᱭᱟ ᱛᱚᱵᱮ? ᱵᱟᱹᱦᱩ ᱪᱮᱫᱟᱜ ᱤᱧ ᱟᱹᱜᱩ ᱞᱮᱫᱮᱭᱟ? ᱮ ᱵᱟ, ᱟᱢ ᱫᱚ ᱵᱟᱢ ᱵᱟᱲᱟᱭ ᱜᱚᱫ ᱟᱠᱟᱫ ᱪᱮᱫ ᱪᱚ ᱚᱱᱟ ᱠᱟᱛᱷᱟ ᱫᱚ᱾ ᱮ ᱵᱟ, ᱵᱟᱹᱦᱩ ᱫᱚ ᱟᱹᱰᱤ ᱪᱚᱨᱚᱠ, ᱟᱹᱰᱤ ᱥᱟᱹᱦᱤ ᱥᱟᱹᱦᱤ ᱨᱟᱢᱟᱭ ᱫᱚᱦᱚ ᱟᱠᱟᱫ᱾ ᱡᱩᱫᱤ ᱚᱱᱟ ᱰᱮᱠᱪᱤ ᱜᱟᱥᱟᱣ ᱢᱮᱱᱠᱷᱟᱱ ᱫᱚ ᱚᱱᱟ ᱨᱟᱢᱟ ᱠᱚ ᱡᱩᱫᱤ ᱨᱟᱹᱯᱩᱫ ᱮᱢᱟᱱᱚᱜᱼᱟ ᱟᱨ ᱡᱩᱫᱤ ᱚᱱᱟ ᱡᱚᱸᱫᱽᱨᱟᱜ ᱛᱟᱭᱟ ᱢᱮᱱᱠᱷᱟᱱ, ᱚᱱᱟ ᱠᱷᱟᱹᱛᱤᱨ ᱩᱱᱤ ᱫᱚ ᱵᱟᱭ ᱜᱟᱥᱟᱣᱮᱫᱼᱟ᱾ ᱤᱧᱤᱧ ᱜᱟᱥᱟᱣᱮᱫᱼᱟ ᱚᱱᱟ ᱵᱚᱫᱚᱞ, ᱟᱡ ᱵᱚᱫᱚᱞ ᱫᱚ᱾ ᱟᱡ ᱵᱚᱫᱚᱞ ᱚᱱᱟᱢ ᱜᱟᱥᱟᱣᱮᱫᱼᱟ ᱵᱟ? ᱦᱳᱭ, ᱟᱡ ᱵᱚᱫᱚᱞ ᱤᱧ ᱰᱮᱠᱪᱤᱧ ᱜᱟᱥᱟᱣᱮᱫᱼᱟ, ᱤᱱᱟᱹ ᱯᱚᱨᱮ ᱱᱟᱜ ᱫᱟᱠᱟ ᱪᱚᱸᱫᱟ ᱜᱚᱫ ᱠᱟᱜᱼᱟᱭ᱾ ᱪᱮᱫ ᱞᱮᱠᱟᱱ ᱵᱟᱹᱦᱩ ᱠᱩᱲᱤᱭᱟ? ᱟᱢᱮ ᱵᱷᱮᱡᱟ ᱟᱠᱟᱫ ᱢᱮᱭᱟ, ᱟᱡ ᱫᱚ ᱱᱚᱠ ᱯᱟᱹᱞᱤᱥ ᱪᱷᱟᱰᱟᱜ ᱛᱟᱭᱟ ᱵᱟ? ᱮ ᱵᱟᱹᱦᱩ, ᱵᱟᱹᱦᱩ ᱫᱚ ᱚᱱᱮ 10 ᱴᱟᱠᱟ ᱵᱟᱞᱟ ᱱᱚᱠ ᱯᱟᱹᱞᱤᱥ ᱠᱚᱫᱚ ᱵᱟᱭ ᱞᱟᱜᱟᱣᱮᱜᱼᱟ᱾ ᱞᱟᱜᱟᱣᱮᱜᱼᱟ ᱦᱟᱱᱮ 50 ᱴᱟᱠᱟ ᱵᱟᱞᱟ ᱱᱚᱠ ᱯᱟᱹᱞᱤᱥ᱾ ᱟᱫᱚ ᱡᱩᱫᱤ ᱜᱟᱥᱟᱣ ᱢᱮᱠᱷᱟᱱ ᱚᱱᱟ ᱪᱷᱟᱰᱟᱣ ᱛᱟᱭᱟ, ᱚᱱᱟᱛᱮ ᱤᱧᱤᱧ ᱜᱟᱥᱟᱣᱮᱜᱼᱟ, ᱵᱟᱲᱟᱭ ᱠᱮᱜᱼᱟᱢ ᱵᱟ? ᱟᱹᱰᱤ ᱵᱷᱟᱹᱜᱤᱭᱟᱢ ᱠᱟᱹᱢᱤᱭᱮᱜᱼᱟ᱾ ᱢᱟ, ᱜᱟᱥᱟᱣ ᱢᱮ ᱟᱨ ᱛᱤᱱ ᱨᱮ ᱱᱟᱜ ᱫᱟᱠᱟ ᱵᱮᱱ ᱮᱢᱟᱹᱧ ᱠᱟᱱᱟ, ᱦᱟᱯᱮ ᱤᱧ ᱦᱩᱛᱩᱢ ᱦᱚᱪᱚᱣᱟᱹᱧ ᱢᱮ᱾ ᱦᱳᱭ, ᱦᱳᱭ, ᱢᱟ᱾ ᱚᱱᱟ ᱦᱩᱛᱩᱢ ᱦᱚᱸᱛᱚ ᱠᱷᱟᱹᱞᱤ ᱡᱟᱹᱥᱛᱤ ᱫᱚ ᱵᱟᱝ, ᱤᱱᱟᱹ 15 ᱢᱤᱱᱤᱴ ᱜᱟᱱ ᱛᱟᱺᱜᱤ ᱢᱮ, ᱤᱱᱟᱹ ᱠᱷᱟᱱ ᱜᱮ ᱱᱟᱜ ᱵᱟᱹᱦᱩ ᱪᱚᱸᱫᱟ ᱤᱥᱤᱱ ᱟᱛᱮ ᱮᱢᱟᱢᱟ᱾ ᱦᱮᱸ ᱜᱚ ᱵᱟᱹᱦᱩ᱾ ᱪᱮᱫ ᱵᱟ? ᱟᱹᱵᱤᱱ ᱫᱚᱵᱤᱱ ᱫᱩᱲᱩᱵ ᱟᱠᱟᱱ ᱛᱮ ᱢᱳᱵᱟᱭᱤᱞ ᱵᱤᱱ ᱦᱚᱴᱚᱨᱮᱜᱼᱟ ᱟᱨ ᱦᱚᱯᱚᱱᱤᱧ ᱫᱚᱵᱤᱱ ᱵᱷᱮᱡᱟ ᱟᱠᱟᱫᱮᱭᱟ ᱰᱮᱠᱪᱤ ᱜᱟᱥᱟᱣᱟ᱾ ᱮ ᱵᱟ, ᱦᱳᱭ, ᱟᱫᱚ ᱜᱟᱥᱟᱣ ᱠᱟᱫᱮ ᱞᱤᱧ, ᱟᱫᱚ ᱚᱠᱚᱭ ᱜᱟᱥᱟᱣ ᱟᱹᱜᱩᱭᱟ? ᱚᱠᱚᱭ ᱜᱟᱥᱟᱣ ᱟᱹᱜᱩᱭᱟ ᱢᱟᱱᱮ? ᱟᱫᱚ ᱟᱹᱵᱤᱱ ᱫᱚᱵᱤᱱ ᱪᱤᱠᱟᱹ ᱟᱠᱟᱱᱟ? ᱟᱹᱞᱤᱧ ᱫᱚᱞᱤᱧ ᱪᱤᱠᱟᱹ ᱟᱠᱟᱱᱟ ᱵᱟ, ᱪᱤᱠᱟᱹ ᱦᱚᱸ ᱵᱟᱝᱟ, ᱟᱫᱚ ᱟᱹᱞᱤᱧᱟᱜ ᱫᱚ ᱨᱟᱢᱟ ᱦᱮᱲᱚᱜ ᱛᱟᱹᱞᱤᱧ ᱫᱚ ᱱᱟᱦᱟᱜ, ᱚᱱᱟ ᱠᱷᱟᱹᱛᱤᱨ ᱞᱤᱧ ᱵᱷᱮᱡᱟ ᱠᱮᱫᱮᱭᱟ᱾ ᱠᱚᱢ ᱟᱫᱚ ᱨᱟᱢᱟ ᱦᱮᱲᱚᱜ ᱠᱟᱱ ᱛᱟᱹᱵᱤᱱᱟ, ᱱᱚᱠ ᱯᱟᱹᱞᱤᱥ ᱪᱷᱟᱲᱟᱜ ᱠᱟᱱ ᱛᱟᱹᱵᱤᱱᱟ᱾ ᱮ ᱵᱟ, ᱚᱱᱠᱟ ᱠᱟᱛᱷᱟ ᱫᱚ ᱵᱟᱝᱟ᱾ ᱪᱮᱫ ᱚᱱᱠᱟ ᱠᱟᱛᱷᱟ ᱫᱚ ᱵᱟᱝᱟ? ᱢᱤᱫᱴᱟᱝ ᱵᱟᱹᱦᱩ ᱠᱩᱲᱤ ᱠᱟᱱᱟ ᱵᱤᱱ, ᱵᱟᱹᱦᱩ ᱠᱩᱲᱤᱭᱟᱜ ᱠᱟᱹᱢᱤ ᱫᱚ ᱵᱟᱹᱵᱤᱱ ᱵᱟᱲᱟᱭᱟ ᱪᱮᱫ ᱠᱚᱠᱚ ᱠᱟᱹᱢᱤᱭᱟ ᱢᱮᱱᱛᱮ? ᱮ ᱵᱟ, ᱟᱹᱞᱤᱧ ᱦᱚᱸᱞᱤᱧ ᱵᱟᱲᱟᱭᱟ ᱵᱟᱹᱦᱩ ᱠᱩᱲᱤᱭᱟᱜ ᱠᱟᱹᱢᱤ ᱫᱚ ᱪᱮᱫ ᱞᱮᱠᱟ, ᱵᱩᱡᱷᱟᱹᱣ ᱠᱮᱜᱼᱟ ᱵᱤᱱ? ᱟᱹᱞᱤᱧ ᱵᱟᱹᱞᱤᱧ ᱠᱟᱹᱢᱤᱭᱮᱜᱼᱟ ᱢᱮᱱᱛᱮ ᱟᱫᱚ ᱚᱠᱚᱭ ᱠᱟᱹᱢᱤᱭᱮᱜᱼᱟᱭ? ᱚᱠᱚᱭ ᱛᱟᱨ ᱨᱮ ᱪᱚᱸᱫᱟᱭᱮᱜᱼᱟ ᱱᱟ? ᱚᱱᱮ ᱦᱚᱯᱚᱱᱤᱧ ᱵᱤᱱ ᱵᱷᱮᱡᱟ ᱟᱠᱟᱫᱮ ᱫᱚ, ᱚᱱᱟ ᱫᱚ ᱪᱮᱫ ᱠᱚᱲᱟ ᱜᱤᱫᱽᱨᱟᱹ ᱠᱚ ᱠᱟᱹᱢᱤᱭᱟ ᱵᱟ? ᱟᱫᱚ ᱩᱱᱤ ᱫᱚ ᱟᱹᱞᱤᱧ ᱜᱮ ᱥᱮ ᱞᱤᱧ ᱵᱷᱮᱡᱟ ᱟᱠᱟᱫᱮᱭᱟ, ᱟᱹᱵᱤᱱ ᱢᱟᱛᱚ ᱵᱟᱹᱞᱤᱧ ᱵᱷᱮᱡᱟ ᱟᱠᱟᱫ ᱵᱤᱱᱟ᱾ ᱠᱚᱢ ᱟᱹᱵᱤᱱᱤᱡ ᱵᱤᱱ ᱞᱟᱹᱭ ᱠᱮᱫᱮᱭᱟ, ᱟᱹᱞᱤᱧ ᱫᱚ ᱦᱚᱯᱚᱱᱤᱧ ᱠᱟᱱ ᱨᱮᱦᱚᱸ ᱟᱹᱞᱤᱧᱤᱡ ᱵᱟᱹᱞᱤᱧ ᱞᱟᱹᱭᱟ, ᱟᱹᱵᱤᱱ ᱫᱚ ᱟᱹᱵᱤᱱᱤᱡ ᱵᱤᱱ ᱞᱟᱹᱭ ᱜᱚᱫᱮ ᱠᱟᱱᱟ᱾ ᱟᱫᱚ ᱩᱱᱤ ᱫᱚ ᱤᱧ ᱡᱟᱶᱟᱭ ᱠᱟᱱ ᱛᱤᱧᱟᱹ, ᱤᱧ ᱡᱟᱶᱟᱭ ᱪᱮᱫ ᱤᱧ ᱢᱮᱛᱟᱭᱟ ᱚᱱᱟ ᱜᱮ ᱠᱟᱹᱢᱤᱭᱟ, ᱵᱩᱡᱷᱟᱹᱣ ᱠᱮᱜᱼᱟ ᱵᱤᱱ? ᱟᱹᱵᱤᱱ ᱢᱟ ᱡᱟᱦᱟᱸ ᱵᱤᱱ ᱠᱟᱹᱢᱤ ᱠᱟᱱᱟ, ᱡᱚᱢᱮᱜᱼᱟ ᱵᱤᱱ ᱟᱨ ᱵᱤᱱ ᱫᱟᱬᱟᱱ ᱠᱟᱱᱟ, ᱟᱨ ᱠᱷᱟᱹᱴᱩᱣᱟᱹ ᱵᱤᱱ ᱞᱟᱹᱭᱚᱜ ᱠᱟᱱᱟ, ᱟᱨ ᱤᱧ ᱵᱤᱱ ᱦᱮᱡ ᱠᱟᱛᱮ ᱵᱤᱱ ᱢᱮᱛᱟ ᱜᱚᱫ ᱟᱹᱧ ᱠᱟᱱᱟ ᱵᱟ, ᱢᱳᱵᱟᱭᱤᱞ ᱵᱤᱱ ᱩᱭᱩᱝᱮᱜᱼᱟ, ᱟᱹᱞᱤᱧ ᱡᱟᱦᱟᱱᱟᱜ ᱜᱮ ᱫᱚ ᱟᱹᱞᱤᱧ ᱜᱮᱥᱮ ᱞᱤᱧ ᱵᱷᱮᱡᱟ ᱟᱠᱟᱫᱮᱭᱟ ᱟᱨ ᱟᱹᱵᱤᱱ ᱫᱚ ᱵᱟᱹᱞᱤᱧ ᱱᱩᱭ ᱥᱟᱞᱟ ᱤᱧ ᱵᱟᱵᱟ ᱫᱚᱭ ᱪᱤᱠᱟᱹᱜᱼᱟ ᱭᱟ? ᱥᱟᱞᱟ ᱤᱧᱤᱧ ᱟᱹᱜᱩ ᱟᱠᱟᱫᱮᱭᱟ, ᱤᱧ ᱵᱟᱹᱦᱩ ᱦᱩᱭ ᱠᱟᱛᱮ ᱤᱧ ᱫᱚ ᱪᱮᱫ ᱦᱚᱸ ᱵᱟᱹᱧ ᱢᱮᱛᱟᱭ ᱠᱟᱱᱟ᱾ ᱦᱟᱹᱱᱤ ᱤᱧ ᱵᱟᱵᱟ ᱫᱚ ᱦᱮᱱᱟᱝ ᱠᱷᱚᱱ ᱤᱧ ᱵᱟᱹᱦᱩ ᱥᱟᱶ ᱵᱚᱠᱚᱨ ᱵᱚᱠᱚᱨ ᱮ ᱪᱷᱩᱴᱟᱹᱣ ᱟᱠᱟᱱᱟ᱾ ᱦᱟᱯᱮ, ᱟᱢ ᱥᱟᱞᱟ ᱦᱟᱲᱟᱢ ᱫᱚ ᱥᱮᱱ ᱦᱚᱪᱚᱧ ᱢᱮ, ᱵᱟᱛᱟᱣ ᱦᱚᱪᱚᱧ ᱢᱮ ᱟᱞᱟᱝ ᱦᱟᱸᱜ᱾ ᱟᱨ ᱠᱷᱚᱵᱚᱨᱫᱟᱨ ᱤᱧ ᱞᱟᱹᱭᱟᱢ ᱠᱟᱱᱟ, ᱵᱟᱹᱦᱩ ᱡᱩᱫᱤ ᱱᱚᱣᱟ ᱚᱲᱟᱜ ᱠᱷᱚᱱ ᱩᱰᱩᱠ ᱪᱟᱞᱟᱜ ᱠᱟᱛᱷᱟᱢ ᱞᱟᱹᱭ ᱠᱟᱣᱫᱮᱭᱟ ᱢᱮᱱᱠᱷᱟᱱ ᱫᱚ ᱢᱟᱜ ᱜᱩᱡᱟ ᱛᱟᱞᱮ ᱪᱟᱯᱟᱫ ᱜᱤᱰᱤ ᱠᱟᱢᱟ᱾ ᱮ ᱜᱚ, ᱪᱟᱯᱟᱫ ᱜᱤᱰᱤ ᱫᱚ ᱛᱮᱦᱮᱧ ᱜᱮ ᱩᱰᱩᱠ ᱪᱟᱞᱟᱜ ᱦᱩᱭᱩᱜ ᱢᱮ᱾ ᱦᱳᱭ, ᱵᱟᱹᱦᱩ ᱫᱚ ᱴᱷᱤᱠ ᱠᱟᱛᱷᱟᱭ ᱞᱟᱹᱭᱟ᱾ ᱵᱟᱹᱦᱩ ᱫᱚ ᱱᱚᱣᱟ ᱚᱲᱟᱜ ᱠᱷᱚᱱ ᱫᱚ ᱵᱟᱭ ᱩᱰᱩᱠ ᱪᱟᱞᱟᱜ, ᱩᱰᱩᱠ ᱪᱟᱞᱟᱜ ᱠᱷᱟᱱ ᱫᱚ ᱟᱢᱮᱢ ᱩᱰᱩᱠ ᱪᱟᱞᱟᱜ᱾ ᱦᱳᱭ, ᱞᱚᱜᱚᱱ ᱩᱰᱩᱠ ᱪᱟᱞᱟᱜ᱾ ᱛᱮᱦᱮᱧ ᱠᱷᱚᱱ ᱜᱮ ᱟᱢ ᱱᱚᱣᱟ ᱚᱲᱟᱜ ᱵᱟᱹᱜᱤᱭᱟᱛᱮ ᱩᱰᱩᱠ ᱪᱟᱞᱟᱜ ᱢᱮ᱾ ᱟᱨ ᱡᱩᱫᱤ ᱱᱚᱣᱟ ᱚᱲᱟᱜ ᱨᱮ ᱧᱮᱞ ᱟᱠᱟᱫ ᱢᱮ ᱢᱮᱱᱠᱷᱟᱱ ᱫᱚ ᱢᱟᱜ ᱜᱩᱡ ᱟᱛᱮ ᱠᱷᱚᱛ ᱢᱟᱸᱫᱮ ᱨᱮᱞᱟᱝ ᱛᱚᱯᱟ ᱜᱤᱰᱤ ᱠᱟᱢᱟ᱾ ᱫᱮᱞᱟ ᱜᱚ ᱦᱤᱡᱩᱜ ᱢᱮ᱾ ᱮ ᱵᱟᱹᱵᱩ, ᱭᱟ ᱟᱢ ᱵᱟᱵᱟ ᱠᱟᱱ ᱫᱩᱧ᱾ ᱭᱟ, ᱤᱧᱤᱧ ᱦᱚᱯᱚᱱ, ᱤᱧ ᱚᱱᱠᱟ ᱜᱩᱰ ᱜᱩᱰᱮ ᱫᱟᱞ ᱠᱤᱫᱤᱧᱟ᱾ ᱭᱟ, ᱱᱚᱣᱟ ᱠᱟᱛᱷᱟ ᱫᱚ ᱤᱧ ᱚᱠᱚᱭᱤᱧ ᱞᱟᱹᱭ ᱟᱠᱚᱣᱟ? ᱦᱟᱯᱮ, ᱡᱟᱦᱟᱸ ᱥᱮᱱ ᱜᱮ ᱤᱧ ᱪᱟᱞᱟᱣ ᱡᱚᱝᱟᱜ ᱜᱮ᱾ ᱮ ᱡᱟᱶᱟᱭ, ᱢᱟ ᱱᱚᱝᱠᱟ ᱛᱟᱞᱟ ᱛᱟᱞᱟ ᱨᱮ ᱦᱮᱡ ᱵᱟᱲᱟᱜ ᱵᱤᱱ, ᱦᱳᱭ᱾ ᱦᱳᱭ ᱵᱟ, ᱟᱫᱚ ᱦᱤᱡᱩᱜ ᱟᱹᱞᱤᱧ, ᱟᱹᱵᱤᱱ ᱢᱟ ᱱᱟᱦᱟᱜ, ᱟᱫᱚ ᱟᱹᱞᱤᱧ ᱮᱠᱞᱟ ᱦᱚᱸ ᱧᱮᱞ ᱵᱟᱲᱟᱭ ᱤᱫᱤᱧ ᱵᱤᱱ ᱛᱟᱞᱟ ᱨᱮ ᱦᱮᱡ ᱠᱟᱛᱮ᱾ ᱦᱳᱭ, ᱟᱫᱚ ᱚᱠᱚᱭ ᱦᱚᱸ ᱵᱟᱹᱪᱩᱜ ᱠᱚᱣᱟ, ᱢᱟᱱᱮ ᱱᱟᱦᱟᱜ ᱟᱹᱞᱤᱧ ᱢᱟᱞᱤᱧ ᱫᱟᱭᱤᱛᱛᱚᱜ ᱠᱟᱱ ᱜᱮᱭᱟ, ᱱᱤᱦᱟᱹᱛ ᱞᱤᱧ ᱦᱤᱡᱩᱜ ᱜᱮᱭᱟ᱾ ᱦᱳᱭ, ᱦᱳᱭ᱾ ᱟᱫᱚ ᱦᱟᱹᱱᱤ ᱵᱚᱠᱚᱧ ᱠᱚᱲᱟ ᱛᱤᱠᱤᱱ ᱠᱤᱱ ᱜᱮ ᱠᱤᱱ ᱚᱥᱩᱵᱤᱫᱷᱟ ᱧᱚᱜ ᱠᱟᱱᱟ ᱥᱮ᱾ ᱦᱳᱭ᱾ ᱟᱫᱚ ᱜᱤᱫᱽᱨᱟᱹ ᱠᱚ ᱟᱬᱜᱚ ᱨᱮᱱᱟᱜ ᱢᱮᱱᱟᱜᱼᱟ, ᱦᱚᱥᱯᱤᱴᱟᱞ ᱠᱚ ᱪᱟᱞᱟᱣ ᱟᱠᱟᱱᱟ᱾ ᱦᱳᱭ, ᱦᱳᱭ᱾ ᱟᱫᱚ ᱚᱱᱟᱛᱮ ᱠᱚ ᱞᱟᱹᱭ ᱠᱮᱜᱼᱟ, ᱵᱟᱝᱟ, ᱚᱲᱟᱜ ᱠᱚ ᱦᱮᱡ ᱧᱚᱜᱚᱜ ᱵᱤᱱ᱾ ᱦᱳᱭ᱾ ᱦᱳᱭ, ᱚᱱᱟ ᱠᱟᱹᱢᱤ ᱠᱚ ᱱᱟᱦᱟᱜ ᱪᱟᱵᱟ ᱵᱟᱲᱟ ᱞᱮᱱᱠᱷᱟᱱ ᱢᱤᱫ ᱪᱟᱸᱫᱚ ᱜᱟᱱ ᱯᱚᱨᱮ ᱟᱨ ᱫᱚᱥᱟᱨ ᱞᱤᱧ ᱦᱤᱨᱤ ᱤᱫᱤ ᱵᱤᱱᱟ᱾ ᱦᱳᱭ, ᱪᱟᱞᱟᱣ ᱠᱟᱛᱮ ᱱᱟᱜ ᱯᱷᱳᱱ ᱢᱮ, ᱛᱤᱨᱮᱵᱤᱱ ᱥᱮᱴᱮᱨᱚᱜ ᱠᱟᱱᱟ᱾ ᱦᱳᱭ᱾ ᱦᱮᱸ ᱜᱚ᱾ ᱱᱟᱯᱟᱭ ᱜᱮ᱾ ᱢᱟ ᱵᱤᱫᱟᱹᱭᱚᱜ ᱠᱟᱱᱟ ᱞᱟᱝ, ᱟᱫᱚ ᱤᱧ ᱜᱮᱢ ᱨᱚᱲ ᱦᱚᱪᱚᱧ ᱠᱟᱱᱟ, ᱟᱢ ᱫᱚ ᱪᱮᱫ ᱦᱚᱸ ᱵᱟᱢ ᱨᱚᱲ᱾ ᱠᱟᱱᱟ, ᱮ ᱵᱟ᱾ ᱦᱳᱭ᱾ ᱴᱷᱤᱠ ᱴᱟᱭᱤᱢ ᱨᱮ ᱡᱚᱢ ᱢᱮ, ᱴᱷᱤᱠ ᱴᱟᱭᱤᱢ ᱨᱮ ᱧᱩ ᱢᱮ, ᱴᱷᱤᱠ ᱴᱟᱭᱤᱢ ᱨᱮ ᱛᱩᱯᱩᱱ ᱢᱮ, ᱟᱨ ᱨᱟᱱ ᱠᱚ ᱵᱮᱥ ᱞᱮᱠᱟ ᱡᱚᱢ ᱢᱮ᱾ ᱦᱳᱭ, ᱟᱨ ᱵᱩᱰᱷᱤ᱾ ᱡᱟᱦᱟᱱᱟᱜ ᱚᱥᱩᱵᱤᱫᱷᱟᱜ ᱠᱷᱟᱱ ᱫᱚ ᱯᱷᱳᱱ ᱟᱹᱞᱤᱧ ᱢᱮ ᱱᱟᱦᱟᱜ᱾ ᱦᱳᱭ, ᱦᱳᱭ, ᱢᱟᱞᱤᱧ ᱪᱟᱞᱟᱜ ᱠᱟᱱᱟ ᱛᱚᱵᱮ ᱫᱚ, ᱦᱮᱸ? ᱮ ᱜᱚ, ᱢᱟ, ᱟᱞᱟᱝ ᱦᱚᱸᱞᱟᱝ ᱞᱚᱜᱚᱱᱚᱜᱼᱟ᱾ ᱢᱟ, ᱪᱟᱞᱟᱜ ᱟᱞᱟᱝ ᱛᱚᱵᱮ ᱫᱚ ᱟᱫᱚ᱾ ᱟᱪᱪᱷᱟ, ᱢᱟ, ᱱᱟᱯᱟᱭ ᱛᱮᱜᱮ ᱥᱮᱴᱮᱨ ᱠᱚᱜ ᱵᱤᱱ, ᱦᱳᱭ᱾ ᱦᱳᱭ, ᱪᱟᱞᱟᱣ ᱞᱮᱱ ᱴᱷᱤᱠ ᱜᱮᱭᱟ, ᱯᱷᱳᱱ ᱵᱤᱱ, ᱦᱳᱭ᱾ ᱥᱮᱴᱮᱨ ᱠᱟᱛᱮ ᱞᱤᱧ ᱯᱷᱳᱱ ᱟᱵᱤᱱᱟ ᱱᱟᱦᱟᱜ᱾ ᱦᱳᱭ, ᱦᱳᱭ᱾ ᱦᱳᱭ, ᱟᱨ ᱦᱤᱡᱩᱜ ᱥᱚᱢᱚᱭ ᱱᱟᱦᱟᱜ ᱜᱟᱹᱰᱭᱟᱹ ᱨᱮ ᱦᱟᱹᱠᱩ ᱞᱮ ᱥᱟᱵ ᱠᱚ ᱠᱷᱟᱱ ᱞᱤᱧ ᱟᱹᱜᱩ ᱛᱚᱨᱟ ᱟᱵᱤᱱᱟ᱾ ᱦᱳᱭ, ᱴᱷᱤᱠ ᱜᱮᱭᱟ ᱛᱚᱵᱮ ᱫᱚ᱾ ᱦᱳᱭ, ᱦᱳᱭ᱾ ᱢᱟ ᱞᱤᱧ ᱪᱟᱞᱟᱣ ᱮᱱᱟ ᱛᱚᱵᱮ᱾ ᱦᱳᱭ, ᱦᱳᱭ, ᱢᱟ᱾ ᱢᱟ, ᱦᱮᱸ? ᱦᱳᱭ᱾ ᱥᱮᱴᱮᱨ ᱛᱚᱨᱟ ᱵᱤᱱ ᱯᱷᱳᱱᱟ, ᱟᱞᱚ ᱵᱤᱱ ᱦᱤᱲᱤᱧᱟ᱾ ᱦᱚᱸ, ᱦᱚᱸ, ᱯᱷᱳᱱ ᱟᱹᱞᱤᱧ᱾ ᱦᱳᱭ᱾ ᱮ ᱵᱷᱟᱹᱭ᱾ ᱮ ᱵᱷᱟᱹᱭ, ᱴᱟᱴᱠᱟ ᱜᱮ ᱢᱟ, ᱱᱤᱛ ᱜᱮ ᱢᱟᱹᱭ ᱛᱤᱠᱤᱱᱤᱧ ᱵᱤᱫᱟᱹᱭ ᱠᱮᱫ ᱠᱤᱱᱟ, ᱢᱟᱥᱮ ᱢᱟᱹᱭ ᱟᱨ ᱡᱟᱶᱟᱭ᱾ ᱮᱱᱟᱝ ᱨᱮ ᱢᱟᱲᱟᱝ ᱨᱮᱢ ᱦᱮᱡ ᱞᱮᱱ ᱠᱷᱟᱱ ᱫᱚ ᱧᱮᱯᱮᱞ ᱨᱮᱦᱚᱸᱢ ᱧᱮᱯᱮᱞ ᱠᱚᱣᱟ᱾ ᱢᱤᱫ ᱪᱟᱸᱫᱚ ᱜᱟᱱ ᱠᱤᱱ ᱛᱟᱦᱮᱸ ᱠᱟᱱᱟ᱾ ᱟᱢ ᱢᱟ ᱦᱮᱡ ᱦᱚᱸ ᱱᱚᱛᱮ ᱟᱞᱮ ᱥᱮᱱ ᱢᱟ ᱦᱮᱡ ᱦᱚᱸ ᱵᱟᱢ ᱦᱮᱡ ᱵᱟᱲᱟ ᱞᱮᱱ᱾ ᱪᱮᱫ ᱮᱢ ᱧᱮᱯᱮᱞ ᱠᱚᱣᱟ, ᱢᱤᱫ ᱵᱟᱨ ᱯᱚᱫᱮᱢ ᱠᱟᱛᱷᱟ ᱠᱚᱣᱟ ᱢᱟᱹᱭ ᱡᱟᱶᱟᱭ ᱛᱤᱠᱤᱱ ᱥᱟᱞᱟᱜ᱾ ᱩᱱᱤ ᱧᱟᱛᱟ ᱛᱮᱨᱟᱭᱤᱡ ᱜᱤᱫᱽᱨᱟᱹ ᱦᱩᱭᱩᱜ ᱠᱷᱟᱹᱛᱤᱨ, ᱢᱟᱹᱭ ᱧᱟᱛᱟ ᱛᱮᱨᱟᱭᱤᱡ ᱜᱤᱫᱽᱨᱟᱹ ᱦᱩᱭᱩᱜ ᱠᱷᱟᱹᱛᱤᱨ ᱚᱱᱮ ᱦᱚᱥᱯᱤᱴᱟᱞ ᱠᱚ ᱤᱫᱤ ᱠᱟᱫᱮᱭᱟ᱾ ᱚᱱᱟ ᱠᱷᱟᱹᱛᱤᱨ ᱟᱫᱚ ᱛᱮᱦᱮᱧ ᱟᱸᱫᱩᱨ ᱢᱟᱸᱫᱩᱨ ᱚᱱᱮ ᱤᱧ ᱵᱤᱫᱟᱹᱭ ᱠᱮᱫ ᱠᱤᱱᱟ ᱱᱤᱛᱚᱜ ᱜᱮ᱾ ᱚ ᱦᱚᱸ᱾ ᱮ ᱵᱷᱟᱹᱭ, ᱪᱮᱫ ᱤᱧ ᱞᱟᱹᱭᱟ, ᱤᱧ ᱦᱚᱸ ᱦᱮᱡ ᱫᱩᱧ ᱦᱮᱡ ᱧᱟᱢ ᱞᱮᱫ ᱠᱤᱱ ᱜᱮᱭᱟ, ᱠᱤᱱᱛᱩ ᱟᱹᱰᱤ ᱪᱮᱦᱨᱟᱧ ᱵᱩᱡᱷᱟᱹᱣ ᱠᱮᱜᱼᱟ᱾ ᱟᱯᱮᱭᱟᱜ ᱢᱟ ᱟᱹᱰᱤ ᱥᱩᱞᱩᱠ ᱥᱚᱝᱥᱟᱨ, ᱢᱟᱱᱮ ᱢᱟᱹᱭ ᱡᱟᱶᱟᱭ ᱟᱹᱰᱤ ᱪᱚᱨᱚᱠ ᱜᱤᱧ ᱵᱩᱡᱷᱟᱹᱣ ᱠᱮᱫ ᱠᱤᱱᱟ᱾ ᱟᱨ ᱤᱧ ᱫᱚ ᱪᱮᱫ ᱤᱧ ᱞᱟᱹᱭᱟ ᱵᱷᱟᱹᱭ, ᱤᱧ ᱢᱟᱠᱚ ᱞᱟᱜᱟ ᱚᱰᱚᱠ ᱠᱟᱹᱫᱤᱧᱟ ᱚᱲᱟᱜ ᱠᱷᱚᱱ᱾ ᱪᱮᱫ? ᱵᱟᱹᱵᱩ ᱛᱤᱠᱤᱱ ᱠᱚ ᱞᱟᱜᱟ ᱩᱰᱩᱠ ᱟᱠᱟᱫ ᱢᱮᱭᱟ? ᱦᱳᱭ, ᱤᱧ ᱫᱚᱠᱚ ᱞᱟᱜᱟ ᱚᱰᱚᱠ ᱠᱟᱹᱫᱤᱧᱟ᱾ ᱪᱮᱞᱮ ᱵᱷᱟᱹᱭ, ᱥᱮᱫᱟᱭ ᱢᱟᱢ ᱞᱟᱹᱭ ᱫᱚ, ᱵᱟᱹᱵᱩ ᱛᱤᱧ, ᱵᱮᱴᱟ ᱛᱤᱧ, ᱥᱚᱱᱟ ᱢᱩᱰᱷᱟᱹ ᱛᱤᱧ, ᱱᱤᱛᱚᱜ ᱫᱚ ᱪᱮᱫ ᱠᱩᱲᱟᱹᱭ ᱠᱤᱱ ᱮᱢᱟᱢ ᱠᱟᱱᱟ ᱱᱚᱣᱟ ᱫᱚ? ᱮ ᱵᱷᱟᱹᱭ, ᱱᱤᱛᱚᱜ ᱚᱱᱟ ᱥᱮᱫᱟᱭ ᱠᱟᱛᱷᱟ ᱞᱟᱹᱭ ᱠᱟᱛᱮ ᱚᱱᱟ ᱢᱟᱨᱮ ᱜᱷᱟᱣ ᱨᱮ ᱪᱩᱱ ᱟᱞᱚᱢ ᱠᱚᱴᱟᱧᱟ ᱵᱷᱟᱹᱭ, ᱟᱹᱰᱤ ᱟᱹᱲᱤᱥᱤᱧ ᱵᱩᱡᱷᱟᱹᱣᱮᱫᱼᱟ᱾ ᱪᱮᱞᱮ ᱵᱷᱟᱹᱭ, ᱦᱚᱯᱚᱱ ᱮᱨᱟ ᱠᱚᱠᱚ ᱛᱟᱦᱮᱸ ᱞᱮᱱ ᱠᱷᱟᱱ ᱫᱚ ᱱᱤᱛᱚᱜ ᱨᱮᱦᱚᱸ ᱩᱥᱟᱹᱨᱮᱢ ᱪᱟᱞᱟᱣ ᱠᱚᱜᱼᱟ᱾ ᱱᱤᱛᱚᱜ ᱫᱚ ᱢᱟᱥᱮ, ᱚᱱᱟᱛᱤᱧ ᱢᱮᱱᱟ, ᱠᱩᱲᱤ ᱜᱤᱫᱽᱨᱟᱹ ᱦᱚᱸ ᱱᱤᱦᱟᱹᱛᱤ ᱜᱮ ᱫᱚᱨᱠᱟᱨ᱾ ᱮ ᱵᱷᱟᱹᱭ, ᱱᱤᱛᱚᱜ ᱢᱟ ᱤᱧ ᱦᱚᱸ ᱚᱱᱟ ᱢᱟᱧ ᱴᱷᱤᱠᱟᱹᱭᱮᱫ ᱜᱮᱭᱟ, ᱠᱩᱲᱤ ᱜᱤᱫᱽᱨᱟᱹ ᱦᱚᱸ ᱱᱤᱦᱟᱹᱛᱤ ᱜᱮ ᱫᱚᱨᱠᱟᱨ᱾ ᱟᱫᱚ ᱪᱮᱫ ᱤᱧ ᱞᱟᱹᱭᱮᱫ ᱛᱟᱦᱮᱱ ᱢᱟᱥᱮ? ᱦᱮᱸ᱾ ᱮ ᱵᱷᱟᱹᱭ, ᱤᱧ ᱢᱟ ᱱᱤᱛ ᱦᱟᱹᱵᱤᱡ ᱪᱮᱫ ᱦᱚᱸ ᱵᱟᱹᱧ ᱡᱚᱢ ᱟᱠᱟᱫᱼᱟ, ᱡᱩᱫᱤ ᱪᱮᱫ ᱢᱮᱱᱟᱜ ᱠᱷᱟᱱ ᱢᱤᱫ ᱪᱩᱯᱩᱫ ᱜᱟᱱ ᱤᱢᱟᱹᱧ ᱢᱮᱥᱮ᱾ ᱛᱚᱵᱮ ᱦᱳᱭ, ᱛᱤᱱᱟᱹᱜ ᱜᱮ ᱥᱟᱨᱮᱡ ᱟᱠᱟᱱᱟ ᱚᱱᱟᱜᱮ᱾ ᱢᱟᱹᱭ ᱛᱤᱠᱤᱱ, ᱡᱟᱶᱟᱭ ᱛᱤᱠᱤᱱ ᱡᱟᱦᱟᱸ ᱠᱤᱱ ᱥᱟᱨᱮᱡ ᱦᱚᱴᱚ ᱟᱠᱟᱫ, ᱤᱱᱟᱹ ᱜᱮᱞᱟᱝ ᱧᱮᱞ ᱥᱟᱸᱜᱮᱭᱟ ᱛᱚᱵᱮ ᱫᱚ ᱫᱮᱞᱟ᱾ ᱦᱳᱭ ᱛᱚᱵᱮ᱾